ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱠᱩᱱᱟᱛᱷ ᱥᱚᱨᱮᱱ ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱸ ᱠᱟᱱ ᱛᱟᱦᱮᱸᱫ ᱱᱚᱣᱟ ᱱᱟᱣᱟ ᱵᱷᱤᱰᱤᱭᱳ ᱨᱮ᱾ ᱛᱚ ᱛᱮᱦᱮᱧ ᱦᱚᱸ ᱱᱚᱜᱼᱚᱭ ᱦᱟᱸᱜ ᱵᱮᱲᱟᱭ ᱦᱟᱹᱥᱩᱨᱚᱜ ᱠᱟᱱᱟ ᱟᱨ ᱵᱷᱤᱰᱤᱭᱳ ᱵᱮᱱᱟᱣ ᱤᱧ ᱮᱛᱚᱦᱚᱵᱮᱜᱼᱟ, ᱦᱮᱸ ᱥᱮ᱾ ᱟᱨ ᱟᱭᱢᱟ ᱫᱤᱱ ᱯᱚᱨᱮ ᱱᱚᱣᱟ ᱤᱭᱩᱴᱩᱵᱽ ᱪᱮᱱᱮᱞ ᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱤᱭᱩᱴᱩᱵᱽ ᱪᱮᱱᱮᱞ ᱨᱮ ᱟᱭᱢᱟ ᱫᱤᱱ ᱯᱚᱨᱮ᱾ ᱞᱟᱹᱭ ᱞᱮᱠᱷᱟᱱ ᱫᱚ ᱦᱟᱸᱜ ᱢᱤᱫ ᱦᱟᱴ ᱜᱟᱱ ᱯᱚᱞᱚᱢ ᱮᱱᱟ, ᱵᱷᱤᱰᱤᱭᱳ ᱜᱮ ᱵᱟᱝ ᱦᱤᱡᱩᱜ ᱠᱟᱱ ᱛᱟᱦᱮᱸᱫ᱾ ᱟᱨ ᱚᱱᱟ ᱨᱮᱱᱟᱜ ᱵᱤᱥᱮᱥ ᱠᱟᱨᱚᱱ ᱫᱚ ᱪᱮᱫ ᱦᱚᱸ ᱵᱟᱝᱟ, ᱵᱤᱥᱮᱥ ᱠᱟᱨᱚᱱ ᱫᱚ ᱤᱧᱟᱹᱜ ᱜᱮ ᱛᱟᱦᱮᱸ ᱠᱟᱱᱟ᱾ ᱢᱮᱱᱫᱚ ᱡᱟᱦᱟᱸ ᱞᱮᱠᱟ ᱠᱚ ᱞᱟᱹᱭᱮᱫ ᱠᱟᱱᱟ, ᱢᱟᱹᱱᱢᱤ ᱡᱤᱵᱚᱱ ᱨᱮ ᱟᱹᱰᱤ ᱠᱤᱪᱷᱩ ᱮᱴᱠᱮᱴᱚᱬᱮ ᱢᱮᱱᱟᱜᱼᱟ, ᱦᱮᱸ ᱥᱮ᱾ ᱛᱚ ᱚᱱᱠᱟ ᱜᱮ ᱤᱧᱟᱹᱜ ᱮᱴᱠᱮᱴᱚᱬᱮ ᱛᱟᱦᱮᱸ ᱠᱟᱱᱟ᱾ ᱟᱨ ᱞᱟᱹᱭ ᱞᱮᱠᱷᱟᱱ ᱫᱚ ᱚᱱᱟᱛᱮ ᱪᱟᱥᱵᱟᱥ ᱠᱚ ᱧᱮᱞ ᱵᱟᱲᱟ ᱦᱩᱭᱩᱜ ᱠᱟᱱ ᱛᱟᱦᱮᱸᱱ ᱟᱨ ᱚᱱᱟ ᱠᱚᱜᱮ ᱡᱚᱛᱚ ᱡᱚᱛᱚᱱ ᱵᱟᱲᱟ ᱦᱩᱭᱩᱜ ᱠᱟᱱ ᱛᱟᱦᱮᱸᱱ, ᱦᱮᱸ ᱥᱮ᱾ ᱫᱷᱚᱱᱤᱭᱟ ᱠᱚ ᱢᱮᱛᱟᱜ ᱠᱟᱱᱟ ᱠᱚ, ᱡᱟᱦᱟᱸ ᱠᱚ ᱪᱟᱥ ᱨᱮᱭᱟᱜ ᱫᱷᱚᱱᱤᱭᱟ ᱞᱮ ᱪᱟᱥ ᱞᱮᱫ ᱛᱟᱦᱮᱸᱱ ᱟᱨ ᱴᱤᱥᱤ ᱠᱚ ᱟᱨ ᱱᱚᱣᱟ ᱫᱟᱹᱞ ᱠᱚ ᱡᱟᱦᱟᱸ ᱛᱤᱱᱟᱹᱜ ᱵᱚᱱ ᱢᱮᱛᱟᱜ ᱠᱟᱱᱟ, ᱚᱱᱟ ᱠᱚ ᱥᱟᱢᱴᱟᱣ ᱵᱟᱲᱟ ᱦᱩᱭᱩᱜ ᱠᱟᱱ ᱛᱟᱦᱮᱸᱱ ᱟᱨ ᱮᱠᱷᱚᱱᱳ ᱦᱚᱸ ᱢᱮᱱᱟᱜ ᱜᱮᱭᱟ᱾ ᱛᱚ ᱛᱮᱦᱮᱧ ᱦᱚᱸ ᱚᱱᱠᱟ ᱫᱚ ᱦᱟᱸᱜ ᱪᱟᱞᱟᱣ ᱨᱮᱱᱟᱜ ᱯᱨᱳᱜᱨᱟᱢ ᱛᱟᱦᱮᱸ ᱠᱟᱱᱟ ᱱᱚᱛᱮ ᱜᱷᱟᱴᱥᱤᱞᱟᱹ ᱥᱮᱱ ᱵᱚᱞ ᱠᱷᱮᱞ ᱧᱮᱞ ᱜᱮ ᱦᱟᱸᱜ, ᱦᱮᱸ ᱥᱮ᱾ ᱵᱚᱞ ᱠᱷᱮᱞ ᱧᱮᱞ ᱜᱮ ᱪᱟᱞᱟᱣ ᱦᱩᱭᱩᱜ ᱠᱟᱱ ᱛᱟᱦᱮᱸᱱ᱾ ᱟᱨ ᱚᱱᱟ ᱫᱚ ᱦᱟᱸᱜ ᱦᱩᱭᱩᱜ ᱠᱟᱱᱟ ᱡᱩᱠᱛᱤᱰᱤ ᱫᱟᱢᱯᱟᱲᱟ, ᱦᱮᱸ ᱥᱮ᱾ ᱡᱩᱠᱛᱤᱰᱤ ᱫᱟᱢᱯᱟᱲᱟ ᱠᱚ ᱢᱮᱛᱟᱜ ᱠᱟᱱᱟ, ᱡᱟᱦᱟᱸᱭ ᱠᱚ ᱵᱟᱯᱮ ᱵᱟᱲᱟᱭ ᱟᱠᱟᱫ ᱛᱟᱵᱚᱱᱟ᱾ ᱟᱨ ᱡᱟᱦᱟᱸᱭ ᱠᱚ ᱦᱟᱸᱜ ᱡᱩᱫᱤ ᱱᱚᱣᱟ ᱯᱩᱨᱵᱤ ᱥᱤᱝᱵᱷᱩᱢ ᱨᱮᱱ ᱠᱟᱱᱟ ᱯᱮ, ᱩᱱᱠᱩ ᱫᱚᱯᱮ ᱵᱟᱲᱟᱭ ᱫᱟᱲᱮᱭᱟᱜᱼᱟ ᱡᱩᱠᱛᱤᱰᱤ ᱫᱚ ᱚᱠᱟ ᱥᱮᱱ ᱠᱚ ᱢᱮᱛᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱫᱩᱢᱠᱟ ᱠᱷᱚᱱ ᱟᱨ ᱵᱟᱝ ᱱᱚᱣᱟ ᱳᱭᱮᱥᱴ ᱵᱮᱝᱜᱚᱞ ᱟᱨ ᱱᱚᱛᱮ ᱩᱲᱤᱥᱥᱟ ᱠᱷᱚᱱ ᱯᱮ ᱧᱮᱞᱮᱫ ᱛᱟᱵᱚᱱᱟ, ᱛᱚ ᱩᱱᱠᱩ ᱠᱚᱫᱚᱧ ᱞᱟᱹᱭ ᱟᱯᱮ ᱠᱟᱱ ᱛᱟᱵᱚᱱᱟ ᱦᱟᱸᱜ, ᱡᱩᱠᱛᱤᱰᱤ ᱫᱚ ᱦᱟᱸᱜ ᱱᱚᱣᱟ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱡᱮᱞᱟ, ᱦᱮᱸ ᱥᱮ, ᱯᱩᱨᱵᱤ ᱥᱤᱝᱵᱷᱩᱢ ᱡᱮᱞᱟ, ᱡᱟᱦᱟᱸ ᱫᱚ ᱦᱟᱸᱜ ᱱᱚᱣᱟ ᱜᱷᱟᱴᱥᱤᱞᱟᱹ ᱥᱩᱨ, ᱱᱚᱛᱮ ᱵᱮᱲᱟ ᱨᱟᱠᱟᱵ ᱥᱮᱱ, ᱡᱩᱠᱛᱤᱰᱤ ᱫᱟᱢᱯᱟᱲᱟ᱾ ᱥᱮᱨᱮᱧ ᱠᱚᱨᱮ ᱯᱮ ᱟᱸᱡᱚᱢ ᱵᱟᱲᱟ ᱟᱠᱟᱫ ᱜᱮᱭᱟ ᱯᱟᱞᱮ, ᱫᱟᱢᱯᱟᱲᱟ ᱥᱮᱨᱮᱧ ᱠᱚᱨᱮ, ᱦᱮᱸ ᱥᱮ, ᱥᱚᱨᱤ, ᱫᱟᱢᱯᱟᱲᱟ ᱜᱷᱟᱹᱴᱤ ᱢᱚᱴᱟ ᱢᱚᱴᱟ ᱠᱩᱴᱤ, ᱦᱮᱸ ᱥᱮ, ᱛᱚᱜᱚᱡ ᱯᱤᱪᱷᱤ ᱦᱤᱞᱟᱹᱜ ᱛᱤᱧᱟᱹ ᱜᱚᱴᱟ ᱠᱮᱣᱟ ᱞᱩᱴᱤ᱾ ᱛᱚ ᱚᱸᱰᱮ ᱜᱮ ᱦᱩᱭᱮᱱᱟ ᱵᱚᱞ ᱠᱷᱮᱞ᱾ ᱛᱚ ᱚᱸᱰᱮ ᱫᱚ ᱦᱟᱸᱜ ᱯᱷᱟᱥᱴ ᱯᱨᱟᱭᱤᱡᱽ ᱞᱮᱠᱟ ᱛᱟᱦᱮᱸ ᱠᱟᱱᱟ 1,20,000, ᱟᱨ ᱥᱮᱠᱮᱱᱰ ᱯᱨᱟᱭᱤᱡᱽ ᱞᱮᱠᱟ ᱛᱟᱦᱮᱸ ᱠᱟᱱᱟ 80,000, ᱟᱨ ᱛᱷᱟᱨᱰ ᱟᱨ ᱯᱷᱳᱨᱛᱷ ᱛᱟᱦᱮᱸ ᱠᱟᱱᱟ 50-50,000᱾ ᱚᱱᱟ ᱥᱟᱶᱛᱮ ᱦᱟᱸᱜ ᱯᱞᱟᱥ ᱴᱨᱚᱯᱷᱤ ᱛᱟᱦᱮᱸ ᱠᱟᱱᱟ, ᱦᱮᱸ ᱥᱮ᱾ ᱛᱚ ᱚᱱᱟᱨᱮ ᱟᱹᱰᱤ ᱱᱟᱯᱟᱭ ᱱᱟᱯᱟᱭ ᱴᱤᱢ, ᱫᱚᱢᱫᱟᱨ ᱴᱤᱢ ᱠᱷᱮᱞ ᱠᱮᱜᱼᱟ ᱠᱚ᱾ ᱟᱨ ᱚᱱᱟ ᱫᱚ ᱦᱟᱸᱜ ᱦᱚᱞᱟ ᱛᱟᱦᱮᱸ ᱠᱟᱱᱟ, ᱦᱚᱞᱟ ᱫᱚ 9 ᱛᱟᱹᱨᱤᱠᱷ ᱛᱟᱦᱮᱸ ᱠᱟᱱᱟ, ᱦᱚᱞᱟ ᱜᱨᱩᱯ ᱮ ᱨᱮᱱᱟᱜ, ᱟᱨ ᱛᱮᱦᱮᱧ ᱫᱚ ᱦᱟᱸᱜ ᱜᱨᱩᱯ ᱵᱤ ᱨᱮᱱᱟᱜ᱾ ᱛᱚ ᱛᱮᱦᱮᱧ ᱦᱚᱸ ᱟᱹᱰᱤ ᱠᱚᱱᱴᱮᱥᱴ, ᱟᱹᱰᱤ ᱱᱟᱯᱟᱭ ᱜᱮ ᱠᱷᱮᱞ ᱫᱚ ᱦᱩᱭᱮᱱᱟ᱾ ᱟᱨ ᱤᱧ ᱦᱚᱸ ᱵᱟᱹᱧ ᱥᱮᱱ ᱫᱟᱲᱮᱭᱟᱜ ᱛᱟᱵᱚᱱᱟ, ᱢᱮᱱᱫᱚ ᱪᱟᱞᱟᱜ ᱨᱮᱱᱟᱜ ᱛᱟᱦᱮᱸ ᱠᱟᱱ ᱜᱮᱭᱟ ᱟᱸᱥ, ᱛᱚ ᱠᱟᱹᱴᱤᱡ ᱯᱨᱚᱵᱞᱮᱢ ᱛᱟᱦᱮᱸ ᱤᱫᱤ ᱠᱟᱛᱮᱱ ᱵᱟᱹᱧ ᱥᱮᱱ ᱫᱟᱲᱮᱭᱟᱜᱼᱟ, ᱦᱮᱸ ᱥᱮ᱾ ᱯᱨᱚᱵᱞᱮᱢ ᱫᱚ ᱦᱟᱸᱜ ᱜᱟᱹᱰᱤ ᱨᱮᱱᱟᱜ ᱯᱨᱚᱵᱞᱮᱢ, ᱦᱮᱸ ᱥᱮ᱾ ᱜᱟᱹᱰᱤ ᱯᱨᱚᱵᱞᱮᱢ ᱤᱫᱤ ᱠᱟᱛᱮ ᱵᱟᱹᱧ ᱥᱮᱱ ᱫᱟᱲᱮᱭᱟᱜᱼᱟ᱾ ᱪᱟᱞᱟᱜ ᱨᱮᱱᱟᱜ ᱟᱹᱰᱤ ᱡᱳᱨ ᱜᱮ ᱟᱥ ᱛᱟᱦᱮᱸ ᱠᱟᱱᱟ, ᱡᱟᱦᱟᱸ ᱞᱮᱠᱟ ᱯᱩᱠᱷᱩᱨᱤᱭᱟᱹ ᱪᱟᱞᱟᱣ ᱞᱮᱱᱟ ᱚᱱᱟ ᱞᱟᱦᱟ ᱦᱤᱞᱳᱜ ᱜᱮ, ᱟᱨ ᱡᱟᱦᱟᱸ ᱦᱤᱞᱳᱜ ᱢᱮᱪ ᱛᱟᱦᱮᱸ ᱠᱟᱱᱟ ᱮᱱ ᱦᱤᱞᱳᱜ ᱫᱚ ᱵᱟᱝ, ᱟᱞᱮ ᱟᱹᱛᱩ ᱨᱮ ᱵᱚᱸᱜᱟ ᱵᱩᱨᱩ ᱦᱩᱭᱮᱱᱟ, ᱵᱟᱹᱧ ᱥᱮᱱ ᱫᱟᱲᱮᱭᱟᱜᱼᱟ᱾ ᱛᱚ ᱛᱮᱦᱮᱧ ᱡᱟᱦᱟᱸ ᱠᱚᱯᱮ ᱧᱮᱞ ᱠᱮᱫ ᱛᱟᱵᱚᱱᱟ ᱞᱟᱭᱤᱵᱷ, ᱟᱨ ᱡᱟᱦᱟᱸ ᱠᱚᱯᱮ ᱪᱟᱞᱟᱣ ᱞᱮᱱᱟ, ᱯᱟᱞᱮ ᱩᱱᱠᱩ ᱜᱮ ᱦᱟᱸᱜ ᱯᱮ ᱛᱮᱦᱮᱧᱟᱜ ᱢᱮᱪ ᱨᱮᱱᱟᱜ ᱫᱚ ᱟᱱᱚᱱᱫ ᱯᱮ ᱦᱟᱛᱟᱣ ᱠᱟᱜᱼᱟ, ᱥᱮ ᱩᱱᱠᱩ ᱠᱚᱜᱮ ᱨᱟᱹᱥᱠᱟᱹ ᱯᱮ ᱵᱩᱡᱷᱟᱹᱣ ᱠᱟᱜᱼᱟ᱾ ᱡᱟᱦᱟᱸ ᱫᱚ ᱦᱟᱸᱜ ᱠᱤᱝ ᱯᱷᱤᱥᱟᱨ ᱴᱤᱢ ᱟᱨ ᱰᱤᱥᱤ ᱪᱟᱱᱰᱤᱞ, ᱦᱮᱸ ᱥᱮ, ᱰᱤᱥᱤ ᱪᱟᱱᱰᱤᱞ ᱟᱨ ᱠᱤᱝ ᱯᱷᱤᱥᱟᱨ ᱴᱤᱢ, ᱡᱟᱦᱟᱸ ᱫᱚ ᱥᱮᱢᱤ ᱯᱷᱟᱭᱱᱟᱞ ᱨᱮᱠᱤᱱ ᱧᱟᱯᱟᱢ ᱮᱱᱟ ᱠᱤᱱ, ᱟᱨ ᱩᱱᱠᱤᱱᱟᱜ ᱠᱚᱱᱴᱮᱥᱴ ᱢᱮᱪ ᱟᱹᱰᱤ ᱜᱮ ᱢᱚᱡᱟ, ᱟᱹᱰᱤ ᱜᱮ ᱫᱟᱢᱫᱟᱨ ᱵᱩᱡᱷᱟᱹᱣ ᱮᱱᱟ᱾ ᱞᱟᱹᱭ ᱞᱮᱠᱷᱟᱱ ᱫᱚ ᱦᱟᱸᱜ, ᱢᱮᱱᱫᱚ ᱰᱤᱥᱤ ᱪᱟᱱᱰᱤᱞ ᱫᱚ ᱢᱤᱫᱴᱟᱝ ᱠᱚ ᱜᱳᱞ ᱠᱮᱜᱼᱟ, ᱢᱮᱱᱫᱚ ᱠᱤᱝ ᱯᱷᱤᱥᱟᱨ ᱜᱳᱞ ᱠᱚ ᱡᱚᱢ ᱦᱚᱪᱚᱭᱮᱱᱟ ᱢᱤᱫᱴᱟᱝ, ᱦᱮᱸ ᱥᱮ᱾ ᱟᱨ ᱢᱮᱪ ᱪᱟᱵᱟᱜ ᱴᱟᱭᱤᱢ, ᱢᱟᱱᱮ ᱡᱟᱥᱴ 2 ᱢᱤᱱᱤᱴ ᱵᱟᱹᱠᱤ ᱢᱮᱱᱟᱜᱼᱟ ᱢᱮᱪ ᱪᱟᱵᱟᱜ ᱞᱟᱹᱜᱤᱫ, ᱮᱱᱠᱷᱟᱱ ᱜᱮ ᱛᱩᱨᱟᱹᱱᱛ ᱠᱚ ᱜᱳᱞ ᱨᱩᱣᱟᱹᱲ ᱠᱮᱜᱼᱟ ᱠᱤᱝ ᱯᱷᱤᱥᱟᱨ, ᱢᱮᱱᱫᱚ ᱰᱤᱥᱤ ᱪᱟᱱᱰᱤᱞ ᱠᱚ ᱜᱳᱞ ᱨᱩᱣᱟᱹᱲᱟᱜ ᱠᱚᱣᱟ, ᱦᱮᱸ ᱥᱮ᱾ ᱢᱮᱱᱫᱚ ᱵᱚᱨᱟᱵᱚᱨᱤ ᱮᱱᱟ, ᱦᱮᱸ ᱥᱮ, ᱵᱚᱨᱟᱵᱚᱨ ᱦᱩᱭᱮᱱᱟ᱾ ᱟᱨ ᱤᱱᱟᱹ ᱯᱚᱨᱮ ᱯᱮᱱᱟᱞᱴᱤ ᱠᱷᱮᱞ ᱪᱟᱞᱟᱣ ᱮᱱᱟ, ᱯᱮᱱᱟᱞᱴᱤ 5-5 ᱠᱚ ᱢᱟᱨ ᱠᱮᱜᱼᱟ, ᱚᱱᱟ ᱦᱚᱸ ᱰᱨᱚ ᱮᱱᱟ᱾ ᱤᱥᱠᱮ ᱵᱟᱫ ᱯᱷᱤᱨ 1-1, ᱚᱱᱟ ᱦᱚᱸ ᱰᱨᱚ ᱮᱱᱟ᱾ ᱯᱷᱤᱨ ᱫᱚᱦᱲᱟ ᱛᱤᱱᱟᱹᱜ ᱠᱟᱛᱮ ᱠᱚ ᱢᱟᱨ ᱠᱮᱜᱼᱟ, ᱚᱱᱟ ᱦᱚᱸ ᱯᱩᱨᱟᱹ ᱰᱨᱚ ᱮᱱᱟ᱾ ᱢᱮᱱᱫᱚ ᱡᱟᱦᱟᱸ ᱛᱤᱱᱟᱹᱜ ᱜᱮ ᱯᱮᱱᱟᱞᱴᱤ ᱦᱚᱸ ᱯᱩᱨᱟᱹ ᱥᱮᱢ ᱰᱨᱚ ᱮᱱᱟ᱾ ᱟᱨ ᱤᱱᱟᱹ ᱯᱚᱨᱮ ᱦᱟᱸᱜ ᱴᱚᱥ ᱛᱮᱠᱚ ᱟᱹᱠᱤᱱ ᱠᱤᱱ ᱯᱷᱟᱭᱥᱟᱞᱟ ᱠᱮᱜᱼᱟ ᱠᱚ᱾ ᱟᱨ ᱴᱚᱥ ᱛᱮᱢᱟ ᱧᱮᱞ ᱯᱮ, ᱚᱱᱟ ᱢᱟ ᱵᱷᱟᱜᱽᱜᱚ ᱨᱮᱱᱟᱜ ᱠᱟᱛᱷᱟ ᱠᱟᱱᱟ, ᱚᱱᱟ ᱨᱮᱢᱟ ᱦᱟᱨ ᱡᱤᱛ ᱛᱟᱦᱮᱱ ᱜᱮᱭᱟ᱾ ᱟᱫᱚ ᱰᱤᱥᱤ ᱪᱟᱱᱰᱤᱞ ᱜᱮ ᱨᱟᱠᱟᱵ ᱮᱱᱟᱭ ᱟᱨ ᱠᱤᱝ ᱯᱷᱤᱥᱟᱨ ᱫᱚ ᱦᱟᱨᱟᱣ ᱮᱱᱟ, ᱦᱮᱸ ᱥᱮ᱾ ᱛᱚ ᱚᱠᱚᱭ ᱠᱚᱣᱟᱜ ᱪᱮᱫ ᱞᱮᱠᱟ ᱟᱯᱮ ᱯᱮ ᱥᱟᱯᱳᱨᱴ ᱟᱠᱚᱣᱟ ᱴᱤᱢ, ᱛᱚ ᱚᱱᱟ ᱫᱚ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱦᱮᱸ ᱥᱮ᱾ ᱛᱚ ᱤᱧ ᱫᱚ ᱦᱟᱸᱜ ᱵᱟᱱᱟᱨ ᱜᱮ ᱱᱟᱯᱟᱭ ᱴᱤᱢᱤᱧ ᱢᱚᱱᱮ ᱠᱤᱱᱟ, ᱟᱨ ᱵᱟᱱᱟᱨ ᱴᱤᱢ ᱨᱮᱱ ᱜᱮ ᱠᱷᱤᱞᱟᱲᱤ ᱦᱚᱸ ᱟᱹᱰᱤ ᱫᱟᱢᱫᱟᱨ ᱠᱷᱤᱞᱟᱲᱤ ᱠᱟᱱᱟ ᱠᱚ, ᱟᱹᱰᱤ ᱵᱮᱥ ᱵᱮᱥ ᱠᱷᱤᱞᱟᱲᱤ ᱢᱮᱱᱟᱜ ᱠᱚᱣᱟ᱾ ᱡᱟᱦᱟᱸ ᱞᱮᱠᱟ ᱱᱚᱣᱟ ᱠᱤᱝ ᱯᱷᱤᱥᱟᱨ ᱴᱤᱢ ᱨᱮᱱ ᱵᱚᱱ ᱧᱮᱞ ᱫᱟᱲᱮᱭᱟᱠᱚᱣᱟ, ᱱᱤᱛᱚᱜ ᱢᱟ ᱥᱟᱹᱫᱷᱩ ᱢᱟᱨᱰᱤ ᱢᱟ ᱦᱟᱸᱜ ᱵᱟᱭ ᱠᱷᱮᱞ ᱠᱟᱱᱟ᱾ ᱥᱟᱹᱫᱷᱩ ᱢᱟᱨᱰᱤ ᱢᱟ ᱦᱟᱸᱜ ᱢᱟᱱᱮ ᱟᱡᱟᱜ ᱡᱟᱦᱟᱸ ᱛᱤ ᱨᱟᱹᱯᱩᱫ ᱟᱠᱟᱱ ᱛᱟᱦᱮᱱ, ᱠᱷᱟᱱ ᱫᱚ ᱵᱮᱥ ᱠᱟᱱ ᱛᱟᱭᱟ ᱛᱤ ᱫᱚ, ᱚᱵᱚᱥᱥᱚ ᱵᱟᱭ ᱠᱷᱮᱞ ᱠᱟᱱᱟ᱾ ᱟᱨ ᱚᱱᱟ ᱥᱟᱶᱛᱮ ᱱᱤᱛᱚᱜ ᱛᱮᱦᱮᱧ ᱫᱚ ᱦᱟᱸᱜ ᱡᱟᱦᱟᱸ ᱢᱮᱪ ᱛᱟᱦᱮᱸ ᱞᱮᱱᱟ ᱠᱤᱝ ᱯᱷᱤᱥᱟᱨ ᱴᱤᱢ ᱠᱚᱣᱟᱜ, ᱚᱸᱰᱮ ᱫᱚ ᱥᱟᱹᱫᱷᱩ ᱢᱟᱨᱰᱤ ᱢᱟ ᱦᱟᱸᱜ ᱵᱟᱭ ᱠᱷᱮᱞ ᱠᱟᱱ ᱜᱮ ᱛᱟᱦᱮᱸᱫ᱾ ᱨᱚᱧᱡᱤᱛ ᱢᱟᱨᱰᱤ ᱛᱟᱦᱮᱸ ᱠᱟᱱᱟᱭ ᱟᱨ ᱜᱳᱨᱟᱪᱟᱸᱫᱽ ᱢᱟᱨᱰᱤ ᱛᱟᱦᱮᱸ ᱠᱟᱱᱟᱭ ᱟᱨ ᱠᱤᱥᱟᱱ ᱥᱚᱨᱫᱟᱨ, ᱟᱨ ᱚᱱᱠᱟᱜᱮ ᱟᱭᱢᱟ ᱠᱤᱝ ᱯᱷᱤᱥᱟᱨ ᱴᱤᱢ ᱨᱮᱱ ᱠᱷᱤᱞᱟᱲᱤ ᱠᱚ ᱛᱟᱦᱮᱸ ᱠᱟᱱᱟ᱾ ᱟᱨ ᱡᱟᱦᱟᱸ ᱞᱮᱠᱟ ᱰᱤᱥᱤ ᱪᱟᱱᱰᱤᱞ, ᱰᱤᱥᱤ ᱪᱟᱱᱰᱤᱞ ᱨᱮᱦᱚᱸ ᱟᱹᱰᱤ ᱱᱟᱯᱟᱭ ᱱᱟᱯᱟᱭ ᱠᱷᱤᱞᱟᱲᱤ ᱢᱮᱱᱟᱜ ᱠᱚᱣᱟ᱾ ᱟᱹᱰᱤ ᱜᱮ ᱫᱟᱢᱫᱟᱨ ᱠᱷᱮᱞ ᱦᱩᱭᱱᱟ᱾ ᱟᱨ ᱴᱷᱤᱠ ᱜᱮᱭᱟ, ᱱᱚᱣᱟ ᱨᱮᱱᱟᱜ ᱨᱮᱡᱟᱞᱴ ᱢᱮᱱᱫᱚ ᱦᱟᱸᱜ ᱚᱠᱚᱭ ᱠᱚ ᱧᱟᱢ ᱠᱮᱜᱼᱟ ᱯᱷᱟᱥᱴ ᱯᱨᱟᱭᱤᱡᱽ ᱥᱮ ᱚᱠᱚᱭ ᱦᱟᱸᱜ ᱠᱚ ᱥᱮᱠᱮᱱᱰ ᱯᱨᱟᱭᱤᱡᱽ ᱮᱱᱟ, ᱟᱨ ᱛᱷᱟᱨᱰ ᱯᱷᱳᱨ ᱚᱠᱚᱭ ᱚᱠᱚᱭ᱾ ᱛᱚ ᱚᱱᱟ ᱨᱮᱱᱟᱜ ᱨᱮᱡᱟᱞᱴ ᱫᱚ ᱦᱟᱸᱜ ᱟᱹᱰᱤ ᱩᱥᱟᱹᱨᱟᱧ ᱟᱹᱜᱩᱭᱮᱫ ᱛᱟᱵᱚᱱᱟ ᱱᱮᱠᱥᱴ ᱵᱷᱤᱰᱤᱭᱳ ᱨᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱚᱱᱟ ᱥᱟᱶᱛᱮ ᱦᱟᱸᱜ ᱱᱚᱛᱮ ᱨᱮᱯᱮ ᱧᱮᱞ, ᱫᱮᱠᱷᱟᱣ ᱟᱯᱮ ᱠᱟᱹᱱᱟᱹᱧ ᱪᱟᱹᱥᱤᱵᱟᱹᱥᱤ ᱠᱟᱨᱡᱚᱠᱨᱚᱢ, ᱦᱮᱸ ᱥᱮ, ᱪᱮᱫ ᱠᱚ ᱪᱟᱥ ᱦᱩᱭ ᱠᱟᱱᱟ, ᱚᱱᱟᱜᱮ ᱱᱟᱥᱮᱱᱟᱜ ᱤᱧ ᱩᱫᱩᱜ ᱟᱯᱮ ᱛᱟᱵᱚᱱᱟ᱾ ᱱᱚᱜᱼᱚᱭ ᱱᱚᱣᱟ ᱫᱚ ᱦᱟᱸᱜ ᱤᱧ ᱠᱟᱠᱟ ᱛᱟᱠᱚᱣᱟᱜ ᱠᱟᱱᱟ, ᱪᱷᱳᱞᱟ ᱪᱟᱥ ᱠᱟᱜᱼᱟ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱮᱸ ᱥᱮ᱾ ᱟᱨ ᱱᱚᱛᱮ ᱜᱮ ᱦᱮᱡ ᱦᱩᱭ ᱞᱮᱱᱟ᱾ ᱟᱨ ᱱᱚᱣᱟ ᱨᱟᱹᱥᱠᱟᱹ ᱠᱷᱚᱵᱚᱨ ᱜᱮ ᱠᱟᱹᱴᱤᱡ ᱤᱧ ᱞᱟᱹᱭ ᱧᱚᱜᱟᱜ ᱯᱮ ᱛᱟᱵᱚᱱᱟ ᱱᱚᱣᱟ ᱟᱹᱭᱩᱵ ᱟᱹᱭᱩᱵ ᱵᱮᱲᱟ ᱨᱮ, ᱦᱮᱸ ᱥᱮ᱾ ᱛᱚ ᱴᱷᱤᱠ ᱜᱮ ᱛᱟᱵᱚᱱᱟ, ᱱᱚᱜᱼᱚ ᱱᱚᱝᱠᱟ ᱜᱮ ᱟᱹᱰᱤ ᱱᱟᱯᱟᱭ ᱵᱩᱡᱷᱟᱹᱣ ᱮᱱᱟ ᱛᱮᱦᱮᱧᱟᱜ ᱠᱷᱮᱞ ᱢᱮᱪ᱾ ᱟᱨ ᱡᱟᱦᱟᱸᱭ ᱠᱚᱯᱮ ᱪᱟᱞᱟᱣ ᱟᱠᱟᱱ ᱛᱟᱵᱚᱱᱟ, ᱩᱱᱠᱩ ᱫᱚ ᱞᱟᱭᱤᱵᱷ ᱯᱮ ᱧᱮᱞ ᱟᱠᱟᱫᱼᱟ, ᱟᱹᱰᱤ ᱦᱟᱸᱜ ᱨᱟᱹᱥᱠᱟᱹ ᱯᱮ ᱵᱩᱡᱷᱟᱹᱣᱮᱫᱼᱟ᱾ ᱟᱨ ᱡᱟᱦᱟᱸ ᱠᱚ ᱤᱭᱩᱴᱩᱵᱽ ᱨᱮ ᱞᱟᱭᱤᱵᱷ ᱯᱮ ᱧᱮᱞ ᱟᱠᱟᱫᱼᱟ, ᱩᱱᱠᱩ ᱦᱚᱸ ᱨᱟᱹᱥᱠᱟᱹ ᱯᱮ ᱵᱩᱡᱷᱟᱹᱣᱮᱫ ᱜᱮᱭᱟ ᱯᱟᱞᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱡᱟᱦᱟᱸ ᱛᱤᱱᱟᱹᱜ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱱᱤᱦᱟᱹᱛᱤ ᱯᱮ ᱪᱮᱱᱮᱞ ᱯᱮ ᱥᱟᱵᱥᱠᱨᱟᱭᱤᱵᱟ᱾ ᱛᱚ ᱥᱟᱱᱟᱢ ᱠᱚ ᱛᱟᱦᱮᱱ ᱠᱟᱱᱟ ᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾